ᱡᱟᱦᱟᱸ ᱛᱤᱱᱟᱹᱜ ᱤᱧ ᱫᱟᱲᱮᱭᱟᱫᱟ ᱤᱧ ᱠᱟᱹᱢᱤ ᱟᱠᱟᱫᱼᱟ᱾ ᱱᱤᱛ ᱦᱚᱸ ᱢᱟᱨᱟᱝ ᱵᱩᱨᱩ ᱵᱟᱧᱪᱟᱣ ᱞᱟᱹᱜᱤᱫ, ᱥᱟᱨᱱᱟ ᱫᱷᱚᱨᱚᱢ ᱠᱳᱰ ᱵᱟᱧᱪᱟᱣ ᱞᱟᱹᱜᱤᱫ, ᱚᱞᱚᱜ ᱯᱟᱲᱦᱟᱜ ᱜᱤᱫᱽᱨᱟᱹ ᱠᱚ ᱱᱚᱠᱨᱤ ᱠᱚ ᱧᱟᱢ ᱢᱟ ᱟᱵᱚᱨᱮᱱ, ᱚᱱᱟ ᱞᱟᱹᱜᱤᱫ, ᱟᱨ ᱟᱹᱫᱤᱵᱟᱹᱥᱤ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱯᱩᱨᱟᱹ ᱵᱷᱟᱨᱚᱛ ᱤᱧ ᱫᱟᱬᱟᱭᱮᱫᱼᱟ᱾ ᱟᱨ ᱱᱩᱠᱩ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ, ᱡᱟᱦᱟᱸ ᱤᱧᱟᱹᱜ ᱥᱚᱝᱜᱚᱴᱷᱚᱱ, ᱱᱚᱣᱟ ᱨᱤᱱ ᱱᱮᱛᱟ ᱠᱚ, ᱱᱚᱣᱟ ᱡᱤᱞᱟᱹ ᱨᱤᱱᱤᱡ ᱯᱨᱮᱥᱤᱰᱮᱱᱴ ᱥᱩᱱᱤᱞ ᱢᱩᱨᱢᱩ, ᱥᱟᱱᱛᱟᱞ ᱯᱟᱨᱜᱟᱱᱟ ᱨᱮ ᱪᱷᱚᱴᱤ ᱡᱤᱞᱟᱹ ᱢᱮᱱᱟᱜᱼᱟ, ᱚᱱᱟ ᱨᱤᱱᱤᱡ ᱡᱳᱱᱟᱞ ᱦᱮᱰ ᱟᱢᱟᱨ ᱢᱟᱨᱟᱱᱰᱤ, ᱱᱩᱭ ᱫᱚ ᱤᱧᱡᱤᱱᱤᱭᱟᱨ ᱠᱚᱲᱟ ᱠᱟᱱᱟ, ᱱᱤᱛ ᱮᱢ ᱮ ᱨᱮᱦᱚᱸᱭ ᱯᱚᱨᱤᱠᱠᱷᱟᱭ ᱮᱢᱮᱜᱼᱟ᱾ ᱟᱨ ᱚᱱᱠᱟᱜᱮ ᱱᱩᱠᱩ ᱟᱹᱰᱤᱜᱟᱱ ᱱᱮᱛᱟ ᱢᱮᱱᱟᱜ ᱠᱚᱣᱟ᱾ ᱛᱚ ᱤᱧ ᱨᱤᱱ ᱱᱮᱛᱟ ᱫᱚ ᱮᱢ ᱮᱞ ᱮ, ᱮᱢ ᱯᱤ ᱫᱚᱠᱚ ᱵᱟᱝ ᱠᱟᱱᱟ, ᱢᱟᱨᱟᱝ ᱢᱟᱨᱟᱝ ᱜᱟᱹᱰᱤ ᱜᱷᱚᱲᱟ ᱴᱟᱠᱟ ᱯᱩᱭᱥᱟᱹ ᱫᱚ ᱵᱟᱹᱱᱩᱜᱼᱟ, ᱞᱮᱠᱤᱱ ᱚᱞᱚᱜ ᱯᱟᱲᱦᱟᱜ ᱠᱚᱲᱟ ᱠᱚ ᱠᱟᱱᱟ ᱠᱚ᱾ ᱟᱫᱚ ᱟᱯᱮ ᱠᱚ ᱱᱩᱠᱩ ᱯᱮ ᱜᱚᱲᱚ ᱟᱠᱚ ᱠᱷᱟᱱ, ᱤᱧ ᱯᱟᱹᱛᱭᱟᱹᱣ ᱤᱧ ᱮᱢᱟ ᱯᱮ ᱠᱟᱱᱟ, ᱵᱟᱨ ᱯᱮ ᱪᱟᱸᱫᱚ ᱵᱷᱤᱛᱟᱹᱨ ᱨᱮ ᱵᱷᱟᱨᱚᱛ ᱨᱮᱱ ᱟᱹᱫᱤᱵᱟᱹᱥᱤ ᱵᱚ ᱡᱩᱢᱤᱫ ᱫᱟᱲᱮᱭᱟᱜᱼᱟ᱾ ᱟᱨ ᱡᱩᱢᱤᱫᱚᱜ ᱞᱟᱹᱜᱤᱫ ᱞᱮᱠᱤᱱ ᱤᱧ ᱫᱚ ᱱᱚᱣᱟ ᱱᱤᱛᱤᱧ ᱯᱷᱟᱭᱥᱞᱟ ᱟᱠᱟᱫᱼᱟ, ᱱᱩᱠᱩ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱠᱚᱫᱚ ᱵᱟᱠᱚ ᱡᱩᱢᱤᱫ ᱫᱟᱲᱮᱭᱟᱵᱚᱣᱟ᱾ ᱱᱩᱠᱩᱣᱟᱜ ᱵᱚᱦᱚᱜ ᱨᱮ ᱱᱤᱛᱟᱜ ᱵᱮᱢᱟᱨᱤ ᱠᱷᱚᱡ ᱵᱟᱧᱪᱟᱜ ᱨᱮᱭᱟᱜ ᱨᱟᱱ ᱵᱟᱹᱱᱩᱜᱼᱟ᱾ ᱡᱮᱭᱥᱮ ᱠᱳᱨᱳᱱᱟ ᱵᱤᱢᱟᱨᱤ ᱦᱮᱡ ᱞᱮᱱᱟ, ᱱᱟᱣᱟ ᱵᱷᱮᱠᱥᱤᱱ ᱪᱮ ᱨᱟᱱ ᱵᱮᱱᱟᱣ ᱦᱩᱭᱮᱱᱟ᱾ ᱛᱚ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱵᱚ ᱱᱤᱛ ᱦᱟᱹᱵᱤᱡ ᱵᱟᱵᱚ ᱡᱩᱢᱤᱫ ᱞᱮᱱᱟ᱾ ᱚᱱᱟ ᱵᱮᱵᱚᱥᱛᱷᱟ ᱨᱮ ᱥᱩᱫᱷᱟᱹᱨ ᱞᱟᱹᱜᱤᱫ ᱤᱧ ᱫᱚ ᱱᱚᱣᱟ ᱨᱟᱥᱛᱟᱧ ᱚᱰᱚᱠ ᱟᱠᱟᱫᱼᱟ ᱡᱮ ᱟᱛᱳ ᱨᱮ ᱠᱚᱲᱟ ᱠᱩᱲᱤ ᱦᱟᱲᱟᱢ ᱵᱩᱰᱷᱤ ᱫᱩᱲᱩᱵ ᱯᱮ ᱢᱤᱫ ᱴᱷᱮᱱ, ᱟᱨ ᱟᱯᱮ ᱛᱟᱞᱟ ᱠᱷᱚᱱ ᱢᱤᱫ ᱦᱚᱲ ᱵᱟᱪᱷᱟᱣ ᱚᱰᱚᱠ ᱯᱮ ᱢᱟᱹᱡᱷᱤ ᱦᱟᱲᱟᱢ ᱟᱯᱮ ᱜᱮ, ᱟᱨ 1 ᱥᱟᱞ ᱞᱟᱹᱜᱤᱫ ᱩᱱᱤ ᱛᱟᱦᱮᱱ ᱢᱟ᱾ ᱟᱨᱦᱚᱸ ᱦᱤᱡᱩᱜ ᱥᱮᱨᱢᱟ ᱟᱨᱦᱚᱸ ᱢᱤᱫ ᱫᱷᱟᱣ ᱫᱩᱲᱩᱵ ᱯᱮ, ᱩᱱᱤ ᱯᱮ ᱠᱩᱥᱤᱭᱟᱭ ᱠᱷᱟᱱ ᱟᱨᱦᱚᱸ ᱩᱱᱤ ᱜᱮ ᱫᱚᱦᱚᱭ ᱯᱮ, ᱟᱨ ᱵᱟᱝᱠᱷᱟᱱ ᱱᱟᱣᱟᱱᱤᱡ ᱠᱚᱲᱟ ᱨᱮᱦᱚᱸ ᱠᱩᱲᱤ ᱨᱮᱦᱚᱸ ᱚᱞ ᱯᱟᱲᱦᱟᱣ ᱟᱠᱟᱱᱤᱡ, ᱵᱟᱝ ᱵᱩᱞᱩᱜᱤ, ᱥᱚᱝᱵᱤᱫᱷᱟᱱ ᱟᱹᱭᱤᱱ ᱠᱚᱭ ᱵᱩᱡᱷᱟᱹᱣ ᱧᱚᱜ ᱢᱟ, ᱚᱱᱠᱟᱱ ᱠᱚ ᱟᱹᱛᱩ ᱟᱹᱛᱩ ᱨᱮᱵᱚ ᱫᱚᱦᱚ ᱞᱮᱠᱚ ᱠᱷᱟᱱ ᱟᱹᱛᱩ ᱨᱮ ᱥᱩᱫᱷᱟᱹᱨ ᱦᱩᱭᱩᱜᱼᱟ᱾ ᱟᱨ ᱡᱩᱫᱤ ᱢᱩᱨᱩᱠ ᱵᱩᱞ ᱢᱟᱛᱟᱞ ᱜᱮᱯᱮ ᱫᱚᱦᱚ ᱠᱟᱠᱚᱣᱟ ᱟᱨ ᱚᱞᱚᱜ ᱯᱟᱲᱦᱟᱜ ᱦᱚᱲ ᱟᱹᱛᱩ ᱨᱮ ᱢᱮᱱᱟᱜ ᱠᱚ ᱨᱮᱦᱚᱸ ᱠᱚ ᱛᱷᱤᱨ ᱠᱚᱜᱼᱟ, ᱤᱱᱟᱹᱠᱷᱟᱱ ᱫᱚᱯᱮ ᱜᱩᱡᱩᱜ ᱜᱮᱭᱟ᱾ ᱟᱫᱚ ᱱᱚᱣᱟ ᱥᱩᱫᱷᱟᱹᱨ ᱱᱤᱛ ᱞᱟᱹᱠᱛᱤᱜ ᱠᱟᱱᱟ᱾ ᱮᱴᱟᱜ ᱠᱚᱫᱚ ᱱᱚᱣᱟ ᱠᱚ ᱥᱩᱫᱷᱟᱹᱨ ᱠᱮᱜᱼᱟ᱾ ᱢᱩᱥᱚᱞᱢᱟᱱ ᱠᱚ ᱜᱩᱯᱤ ᱫᱚ ᱠᱟᱱᱟᱭ ᱢᱚᱞᱣᱤ, ᱡᱟᱦᱟᱸᱭ ᱢᱚᱥᱡᱤᱫ ᱨᱮ ᱛᱟᱦᱮᱱᱟᱭ, ᱩᱱᱤ ᱫᱚᱭ ᱚᱞ ᱯᱟᱲᱦᱟᱣ ᱟᱠᱟᱱᱟ, ᱴᱨᱮᱱᱤᱝ ᱟᱠᱟᱱᱟ, ᱡᱮᱛᱮ ᱢᱩᱥᱚᱞᱢᱟᱱ ᱠᱚᱭ ᱡᱟᱣᱨᱟ ᱠᱚᱣᱟ᱾ ᱠᱷᱨᱤᱥᱴᱟᱱ ᱠᱚ ᱜᱩᱯᱤ ᱫᱚ ᱯᱷᱟᱫᱟᱨ ᱯᱟᱥᱴᱟᱨ, ᱚᱞ ᱯᱟᱲᱦᱟᱣ ᱟᱠᱟᱱᱟᱭ, ᱴᱨᱮᱱᱤᱝ ᱟᱠᱟᱱᱟᱭ᱾ ᱦᱤᱱᱫᱩ ᱠᱚᱭᱤᱡ ᱜᱩᱯᱤᱭᱤᱡ ᱫᱚ ᱯᱚᱱᱰᱤᱛ, ᱜᱷᱟᱱᱴᱤ ᱵᱟᱡᱟᱣ ᱚᱞ ᱯᱟᱲᱦᱟᱣ ᱟᱠᱟᱱᱟ᱾ ᱟᱵᱚᱭᱤᱡ ᱦᱚᱸ ᱯᱚᱱᱰᱤᱛ ᱢᱮᱱᱟᱭᱟ, ᱵᱩᱞ ᱢᱟᱛᱟᱞ ᱢᱟᱹᱡᱷᱤ ᱦᱟᱲᱟᱢ᱾ ᱟᱫᱚ ᱩᱱᱠᱩ ᱨᱮᱱ ᱫᱚ ᱚᱞ ᱯᱟᱲᱦᱟᱣ ᱠᱚ ᱴᱨᱮᱱᱤᱝ ᱣᱟᱞᱟ, ᱟᱵᱚᱭᱤᱡ ᱫᱚ ᱵᱩᱞ ᱢᱟᱛᱟᱞ ᱢᱩᱨᱩᱠ ᱟᱨ ᱴᱨᱮᱱᱤᱝ ᱜᱮ ᱵᱟᱭ ᱧᱟᱢ ᱟᱠᱟᱫ᱾ ᱟᱫᱚ ᱟᱹᱰᱤ ᱜᱟᱱ ᱠᱚ ᱢᱤᱛᱟᱹᱧ ᱠᱟᱱᱟ, "ᱜᱚᱢᱠᱮ, ᱱᱩᱠᱩ ᱴᱨᱮᱱᱤᱝ ᱠᱚ ᱢᱮᱥᱮ, ᱢᱟᱹᱡᱷᱤ ᱦᱟᱲᱟᱢ ᱠᱚ, ᱵᱩᱞ ᱢᱟᱛᱟᱞ ᱠᱚ, ᱢᱩᱨᱩᱠ ᱠᱚ᱾" ᱟᱫᱚᱧ ᱢᱮᱱᱟ, ᱱᱩᱠᱩ ᱴᱨᱮᱱᱤᱝ ᱠᱟᱛᱮ ᱰᱟᱠᱛᱚᱨᱤᱧ ᱵᱮᱱᱟᱣ ᱫᱟᱲᱮᱭᱟᱠᱚᱣᱟ? ᱰᱟᱠᱛᱚᱨᱤᱧ ᱵᱮᱱᱟᱣ ᱟᱠᱟᱫ ᱠᱷᱟᱱ ᱥᱩᱭ ᱜᱚᱡ ᱩᱛᱟᱹᱨ ᱠᱮᱭᱟ ᱠᱚ᱾ ᱟᱨᱮ, ᱰᱟᱠᱛᱚᱨ ᱵᱮᱱᱟᱣ ᱞᱟᱹᱜᱤᱫ ᱦᱚᱸᱛᱚ ᱠᱩᱪ ᱚᱞ ᱯᱟᱲᱦᱟᱣ ᱞᱟᱹᱠᱛᱤᱜᱼᱟ, ᱠᱩᱪ ᱴᱨᱮᱱᱤᱝ ᱞᱟᱹᱠᱛᱤᱜᱼᱟ᱾ ᱡᱟᱦᱟᱸᱭ ABCD ᱜᱮ ᱵᱟᱭ ᱪᱮᱫ ᱟᱠᱚᱣᱟᱭ, ᱩᱱᱤ ᱫᱚ ᱚᱠᱟ ᱴᱨᱮᱱᱤᱝ ᱛᱮᱵᱚ ᱵᱮᱱᱟᱣᱮᱭᱟ? ᱴᱨᱮᱱᱤᱝ ᱡᱚᱦᱚᱜ ᱮ ᱢᱮᱱᱟ, "ᱦᱟᱯᱮ, ᱱᱤᱛ ᱫᱚ ᱵᱟᱭ ᱪᱷᱟᱰᱟᱣ ᱟᱠᱟᱱᱟ ᱵᱚᱦᱚᱜ ᱠᱷᱚᱡ ᱫᱩᱞ᱾ ᱟᱪᱪᱷᱟ, ᱛᱚᱵᱮ ᱜᱟᱯᱟ᱾" ᱜᱟᱯᱟᱢ ᱥᱮᱱ ᱧᱟᱢᱮᱭᱟ, ᱢᱮᱱᱟ, "ᱦᱟᱯᱮ, ᱱᱤᱛ ᱜᱮ ᱥᱮᱛᱟᱜ ᱥᱮᱛᱟᱜ ᱤᱧ ᱮᱢᱟ ᱠᱚᱣᱟ᱾" ᱟᱪᱪᱷᱟ, ᱛᱤᱥ ᱵᱚ ᱴᱨᱮᱱᱤᱝ ᱮᱭᱟ ᱱᱩᱭ ᱫᱚ? ᱟᱫᱚ ᱢᱤᱫᱴᱟᱝ ᱨᱮᱞ ᱜᱟᱹᱰᱤ ᱨᱮ ᱤᱧᱡᱤᱱ, ᱟᱯᱮ ᱰᱟᱵᱟ ᱨᱮ ᱡᱮᱛᱮ ᱯᱮ ᱫᱩᱲᱩᱵ ᱟᱠᱟᱱᱟ, ᱢᱤᱫ ᱦᱚᱲ ᱠᱟᱨᱚᱱ ᱛᱮ ᱯᱩᱨᱟᱹ ᱰᱟᱵᱟ ᱨᱮᱱ ᱦᱚᱲ ᱯᱮ ᱜᱩᱡᱩᱜ ᱠᱟᱱᱟ᱾ ᱡᱮᱛᱮ ᱟᱛᱳ ᱨᱮ ᱩᱱᱤ ᱢᱤᱫ ᱦᱚᱲ ᱠᱟᱱᱟᱭ ᱢᱟᱹᱡᱷᱤ ᱦᱟᱲᱟᱢ, ᱠᱮᱯᱴᱮᱱ, ᱦᱮᱰᱢᱟᱥᱴᱟᱨ᱾ ᱟᱨ ᱚᱱᱠᱟᱱ ᱦᱮᱰᱢᱟᱥᱴᱟᱨ ᱜᱮ ᱡᱩᱫᱤ ᱥᱠᱩᱞ ᱨᱮ ᱜᱤᱫᱽᱨᱟᱹ ᱯᱟᱲᱦᱟᱣ ᱮ ᱥᱮᱱᱚᱜᱼᱟ, ᱜᱤᱫᱽᱨᱟᱹ ᱠᱚ ᱢᱮᱛᱟᱭᱟ, "ᱢᱟ ᱢᱟᱥᱴᱚᱨ, ᱯᱟᱲᱦᱟᱣ ᱞᱮ ᱢᱮᱥᱮ᱾" ᱢᱮᱱᱟᱭ, "ᱵᱟᱹᱵᱩ, ᱤᱧ ᱜᱮᱭᱟ ᱵᱟᱹᱧ ᱯᱟᱲᱦᱟᱣ ᱟᱠᱟᱱ ᱫᱚ, ᱪᱮᱫ ᱤᱧ ᱯᱟᱲᱦᱟᱣ ᱯᱮᱭᱟ?" ᱛᱚᱵᱮ ᱵᱚᱞ ᱮᱱᱮᱡ ᱞᱮ ᱥᱮᱱᱚᱜᱼᱟ, ᱦᱳ, ᱡᱟᱦᱟᱸ ᱥᱮᱫ ᱜᱮ ᱥᱮᱱᱚᱜ ᱯᱮ, ᱢᱤᱫ ᱵᱚᱛᱚᱞ ᱱᱟᱦᱟᱜ ᱟᱹᱜᱩ ᱛᱚᱨᱟᱭ ᱯᱮ᱾ ᱛᱚ ᱱᱚᱣᱟ ᱦᱟᱞᱚᱛ ᱨᱮ ᱟᱯᱮ ᱢᱮᱱᱟᱜ ᱯᱮᱭᱟ᱾ ᱟᱫᱚ ᱪᱮᱫ ᱯᱮ ᱢᱮᱱᱮᱜᱼᱟ? ᱟᱯᱮ ᱵᱟᱧᱪᱟᱜ ᱥᱟᱱᱟᱭᱮᱫ ᱯᱮᱭᱟ ᱪᱮ ᱜᱩᱡᱩᱜ ᱥᱟᱱᱟᱭᱮᱫ ᱯᱮᱭᱟ? ᱛᱤᱱᱟᱹᱜ ᱦᱚᱲ ᱵᱟᱧᱪᱟᱜ ᱥᱟᱱᱟᱭᱮᱫ ᱯᱮᱭᱟ, ᱢᱟᱥᱮ ᱛᱤ ᱛᱩᱞ ᱧᱚᱜ ᱯᱮ᱾ ᱟᱨᱮ, ᱡᱮᱛᱮ ᱜᱮ ᱛᱤ ᱯᱮ ᱛᱩᱞ ᱠᱮᱫ ᱫᱚ, ᱟᱹᱰᱤ ᱵᱮᱥ, ᱴᱷᱤᱠ ᱜᱮᱭᱟ, ᱴᱷᱤᱠ ᱜᱮᱭᱟ᱾ ᱟᱫᱚ ᱵᱟᱧᱪᱟᱜ ᱥᱟᱱᱟᱭᱮᱫ ᱵᱚ ᱠᱷᱟᱱ ᱢᱤᱫ ᱜᱮ ᱩᱯᱟᱹᱭ, ᱡᱮᱛᱮ ᱟᱹᱛᱩ ᱨᱤᱱ ᱦᱚᱲ ᱵᱚ ᱡᱩᱢᱤᱫᱚᱜᱼᱟ᱾ ᱟᱨ ᱡᱮᱛᱮ ᱦᱚᱲ ᱟᱹᱛᱩ ᱨᱮ ᱡᱩᱢᱤᱫᱚᱜ ᱞᱟᱹᱜᱤᱫ ᱵᱮᱥ ᱢᱤᱫᱴᱟᱝ ᱤᱧᱡᱤᱱ ᱪᱮ ᱠᱮᱯᱴᱮᱱ ᱵᱚ ᱵᱟᱪᱷᱟᱣᱮᱭᱟ᱾ ᱡᱮᱛᱮ ᱦᱚᱲ ᱫᱩᱲᱩᱵ ᱠᱟᱛᱮ ᱵᱚ ᱵᱟᱪᱷᱟᱣᱮᱭᱟ, ᱡᱟᱦᱟᱸᱭ ᱚᱞ ᱯᱟᱲᱦᱟᱣ ᱟᱠᱟᱱᱟ, ᱵᱟᱭ ᱵᱩᱞᱩᱜᱼᱟ, ᱫᱤᱥᱚᱢ ᱨᱮᱭᱟᱜ ᱦᱟᱞ ᱪᱟᱞᱮ ᱵᱟᱰᱟᱭᱟ᱾ ᱪᱮᱫ ᱯᱮ ᱢᱮᱱᱮᱜᱼᱟ, ᱱᱚᱣᱟ ᱴᱷᱤᱠᱚᱜᱼᱟ ᱪᱮ ᱵᱟᱝ ᱜᱮ? ᱴᱷᱤᱠᱚᱜᱼᱟ ᱛᱚ? ᱟᱨ ᱡᱩᱫᱤ ᱜᱩᱡᱩᱜ ᱥᱟᱱᱟ ᱯᱮ ᱠᱷᱟᱱ, ᱤᱧ ᱵᱟᱹᱧ ᱵᱟᱧᱪᱟᱣ ᱫᱟᱲᱮᱭᱟᱯᱮᱭᱟ᱾ ᱩᱱᱤ ᱰᱟᱠᱛᱚᱨ ᱞᱮᱠᱟ ᱞᱟᱹᱭᱟᱫ ᱢᱮᱭᱟᱹᱧ, ᱨᱟᱱ ᱡᱚᱢ ᱢᱮ, ᱯᱟᱹᱣᱨᱟᱹ ᱟᱞᱚᱢ ᱧᱩᱭᱟ᱾ ᱟᱨ ᱯᱟᱹᱣᱨᱟᱹ ᱜᱮᱢ ᱧᱩᱭ ᱠᱷᱟᱱ ᱤᱧ ᱪᱮᱠᱟ ᱢᱮᱭᱟ? ᱜᱩᱡᱩᱜ ᱢᱮ ᱛᱚᱵᱮ᱾ ᱟᱫᱚ ᱤᱧ ᱦᱚᱸ ᱵᱟᱝ ᱜᱩᱡᱩᱜ ᱥᱟᱱᱟᱧ ᱠᱟᱱᱟ, ᱟᱯᱮ ᱦᱚᱸ ᱵᱟᱹᱧ ᱜᱚᱡ ᱦᱚᱪᱚ ᱟᱯᱮᱭᱟ᱾ ᱱᱚᱣᱟ ᱫᱤᱥᱚᱢ ᱟᱵᱚᱣᱟᱜ ᱠᱟᱱᱟ, ᱟᱵᱚ ᱱᱚᱰᱮ ᱢᱟᱹᱞᱤᱠ ᱵᱚ ᱵᱮᱱᱟᱜᱼᱟ᱾ ᱟᱹᱛᱩ ᱟᱹᱛᱩ ᱨᱮ ᱥᱟᱸᱜᱮ ᱟᱹᱫᱤᱵᱟᱹᱥᱤ ᱥᱟᱱᱛᱟᱲ ᱯᱮᱨᱮᱡ ᱢᱮᱱᱟᱜ ᱵᱚᱣᱟ, ᱡᱩᱢᱤᱫ ᱞᱮᱱᱠᱷᱟᱱ ᱜᱮᱵᱚ ᱡᱤᱛᱠᱟᱹᱨᱚᱜᱼᱟ᱾ 27 ᱛᱟᱹᱨᱤᱠᱷ, ᱛᱮᱦᱮᱧ ᱫᱚ 25 ᱛᱟᱹᱨᱤᱠᱷ ᱠᱟᱱᱟ, ᱜᱟᱯᱟ 26, 27᱾ 27 ᱛᱟᱹᱨᱤᱠᱷ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱠᱷᱚᱡ ᱯᱟᱸᱪ ᱨᱟᱡᱽ ᱠᱷᱚᱡ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱦᱟᱡᱟᱨ ᱦᱟᱡᱟᱨ ᱥᱮᱱᱟ ᱠᱚ ᱦᱤᱡᱩᱜ ᱠᱟᱱᱟ᱾ ᱟᱨ ᱫᱩᱢᱠᱟᱹ ᱨᱮ ᱴᱷᱤᱠ 12 ᱵᱟᱡᱟ ᱠᱷᱚᱡ ᱢᱟᱥᱟᱞ ᱡᱩᱞᱩᱥ, ᱥᱮᱸᱜᱮᱞ ᱡᱩᱞᱩᱥ ᱮᱦᱚᱵᱚᱜᱼᱟ᱾ ᱚᱱᱟ ᱯᱚᱠᱷᱟᱨᱤᱭᱟ ᱪᱚᱠ, ᱥᱤᱫᱩ ᱢᱩᱨᱢᱩ ᱛᱤᱠᱤᱱᱟᱜ ᱡᱟᱦᱟᱸ ᱯᱚᱠᱷᱨᱟ ᱪᱚᱠ, ᱚᱸᱰᱮ ᱢᱩᱨᱛᱤ ᱢᱮᱱᱟᱜᱼᱟ, ᱚᱸᱰᱮ ᱠᱷᱚᱡ ᱚᱱᱟ ᱤᱱᱰᱳᱨ ᱥᱴᱮᱰᱤᱭᱟᱢ ᱦᱟᱹᱵᱤᱡ 1 ᱵᱟᱡᱟ ᱦᱟᱹᱵᱤᱡ, 12 ᱠᱷᱚᱡ 1 ᱵᱟᱡᱟ ᱥᱮᱸᱜᱮᱞ ᱟᱛᱮ ᱦᱟᱡᱟᱨ ᱦᱟᱡᱟᱨ ᱦᱚᱲ ᱱᱟᱨᱟ ᱠᱮ ᱥᱟᱛ ᱠᱚ ᱛᱟᱲᱟᱢᱟ ᱤᱧᱟᱹᱜ ᱟᱹᱭᱩᱨ ᱛᱮ᱾ ᱟᱨ 1 ᱵᱟᱡᱟ ᱠᱷᱚᱡ 4 ᱵᱟᱡᱟ ᱦᱟᱹᱵᱤᱡ ᱢᱤᱴᱤᱝ ᱦᱩᱭᱩᱜᱼᱟ᱾ ᱟᱨ ᱟᱞᱮ ᱞᱮ ᱪᱮᱥᱴᱟᱭᱮᱫᱼᱟ 1000 ᱜᱟᱱ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱯᱟᱸᱪ ᱨᱟᱡᱽ ᱠᱷᱚᱡ ᱠᱚ ᱦᱤᱡᱩᱜᱼᱟ, ᱥᱟᱥᱟᱝ ᱫᱟᱹᱦᱲᱤ ᱞᱟᱜᱟᱣ ᱠᱟᱛᱮ᱾ ᱟᱨ ᱩᱱᱠᱩ ᱤᱧ ᱥᱟᱨᱴᱤᱯᱷᱤᱠᱮᱴ ᱤᱧ ᱮᱢᱟ ᱠᱚᱣᱟ ᱡᱮ ᱟᱹᱛᱩ ᱟᱹᱛᱩ ᱨᱮ ᱵᱩᱞ ᱢᱟᱛᱟᱞ ᱢᱟᱹᱡᱷᱤ ᱠᱚ ᱛᱟᱦᱮᱱ ᱢᱟ᱾ ᱩᱱᱤ ᱫᱚ ᱵᱩᱞ ᱢᱟᱹᱡᱷᱤ ᱢᱮᱱᱛᱮ ᱵᱚ ᱟᱲᱟᱜ ᱠᱟᱭᱟ ᱡᱟᱦᱟᱸᱭᱮᱱ ᱜᱮ᱾ ᱟᱨ ᱡᱮᱛᱮ ᱟᱹᱛᱩ ᱨᱮᱜᱮ ᱥᱮᱸᱜᱮᱞ ᱢᱟᱹᱡᱷᱤ, ᱵᱟᱝ ᱵᱩᱞᱩᱜ ᱠᱚ, ᱚᱞ ᱯᱟᱲᱦᱟᱣ ᱟᱠᱟᱱ ᱠᱚ ᱢᱟᱹᱡᱷᱤ ᱵᱚ ᱵᱮᱱᱟᱣ ᱠᱚᱣᱟ᱾ ᱛᱚ ᱢᱤᱫᱴᱟᱝ ᱟᱹᱛᱩ ᱨᱮ ᱵᱟᱨᱭᱟ ᱯᱷᱩᱴᱵᱚᱞ ᱴᱤᱢ, ᱢᱤᱫᱴᱟᱝ ᱫᱚ ᱵᱩᱞ ᱢᱟᱛᱟᱞ ᱠᱚᱣᱟᱜ ᱟᱨ ᱢᱤᱫᱴᱟᱝ ᱵᱟᱝ ᱵᱩᱞ ᱢᱟᱛᱟᱞ ᱠᱚᱣᱟᱜ᱾ ᱡᱟᱦᱟᱸᱭ ᱠᱚ ᱵᱩᱞ ᱢᱟᱛᱟᱞ ᱥᱟᱞᱟᱜ ᱛᱟᱦᱮᱱ ᱥᱟᱱᱟ ᱠᱚᱣᱟ ᱠᱚ ᱛᱟᱦᱮᱱ ᱢᱟ, ᱟᱨ ᱡᱟᱦᱟᱸᱭ ᱵᱟᱝ ᱵᱩᱞ ᱢᱟᱛᱟᱞᱤᱡ ᱥᱟᱞᱟᱜ ᱛᱟᱦᱮᱱ ᱥᱟᱱᱟ ᱠᱚᱣᱟ, ᱥᱮᱸᱜᱮᱞ ᱚᱵᱷᱤᱭᱟᱱ ᱨᱮ ᱩᱱᱠᱩ ᱵᱚ ᱜᱟᱛᱮ ᱠᱚᱣᱟ᱾ ᱟᱨ ᱵᱟᱝ ᱵᱩᱞ ᱢᱟᱛᱟᱞ ᱢᱟᱹᱡᱷᱤ ᱦᱟᱲᱟᱢ ᱫᱚᱞᱮ ᱧᱩᱛᱩᱢ ᱟᱠᱟᱫ ᱠᱚᱣᱟ ᱥᱮᱸᱜᱮᱞ ᱢᱟᱹᱡᱷᱤ᱾ ᱥᱮᱸᱜᱮᱞ ᱢᱟᱱᱮ ᱫᱚ ᱢᱟᱨᱥᱟᱞ ᱢᱟᱹᱡᱷᱤ, ᱯᱚᱨᱤᱵᱚᱨᱛᱚᱱ ᱞᱟᱹᱜᱤᱫ᱾ ᱟᱨ ᱢᱟᱨᱮ ᱢᱟᱹᱡᱷᱤ ᱫᱚᱠᱚ ᱛᱟᱦᱮᱱ ᱢᱟ ᱵᱩᱞ ᱢᱟᱛᱟᱞ ᱢᱩᱨᱩᱠ, ᱩᱱᱠᱩ ᱫᱚ ᱵᱟᱵᱚ ᱚᱪᱚᱜ ᱫᱟᱲᱮᱭᱟᱠᱚᱣᱟ ᱠᱚ᱾ ᱡᱟᱦᱟᱸᱭ ᱩᱱᱠᱩ ᱠᱚ ᱠᱩᱥᱤᱭᱟᱠᱚᱣᱟ ᱠᱚ ᱛᱟᱦᱮᱱ ᱢᱟ ᱩᱱᱠᱩ ᱥᱟᱞᱟᱜ᱾ ᱞᱮᱠᱤᱱ ᱡᱟᱦᱟᱸᱭ ᱠᱚ ᱩᱭᱦᱟᱹᱨᱮᱜᱼᱟ ᱱᱚᱣᱟ ᱵᱩᱞᱩᱜ ᱛᱮᱫᱚ ᱜᱚᱜᱚᱡ ᱠᱟᱱᱟ, ᱵᱩᱞᱩᱜ ᱛᱮ ᱛᱟᱭᱚᱢ ᱠᱟᱱᱟ, ᱵᱩᱞᱩᱜ ᱛᱮ ᱵᱟᱵᱚ ᱡᱩᱢᱤᱫ ᱫᱟᱲᱮᱭᱟᱜ ᱠᱟᱱᱟ, ᱟᱨ ᱡᱟᱦᱟᱸᱭ ᱠᱚ ᱵᱟᱧᱪᱟᱜ ᱥᱟᱱᱟᱭᱮᱫ ᱠᱚᱣᱟ, ᱵᱩᱞ ᱢᱟᱛᱟᱞ ᱱᱤᱥᱟᱹ ᱪᱟᱵᱟ ᱥᱟᱱᱟᱭᱮᱫ ᱠᱚᱣᱟ, ᱰᱟᱸᱰᱚᱢ ᱵᱟᱴ ᱰᱟᱹᱱ ᱯᱟᱱᱛᱮ ᱠᱚ ᱪᱟᱵᱟ ᱥᱟᱱᱟᱭᱮᱫ ᱠᱚᱣᱟ, ᱟᱨ ᱥᱚᱢᱟᱡᱽ ᱨᱮ ᱢᱤᱫᱴᱟᱝ ᱡᱩᱢᱤᱫ ᱫᱟᱲᱮ ᱵᱮᱱᱟᱣ ᱥᱟᱱᱟᱭᱮᱫ ᱠᱚᱣᱟ, ᱡᱮᱛᱮ ᱟᱹᱛᱩ ᱨᱮᱜᱮ ᱵᱟᱨᱭᱟ ᱯᱷᱩᱴᱵᱚᱞ ᱴᱤᱢ ᱵᱚ ᱵᱮᱱᱟᱣᱟ᱾ ᱢᱤᱫᱴᱮᱱ ᱫᱚ ᱢᱟᱨᱮ ᱴᱤᱢ ᱛᱟᱦᱮᱱ ᱢᱟ, ᱱᱟᱣᱟ ᱴᱤᱢ ᱵᱚ ᱵᱮᱱᱟᱣᱟ, ᱢᱟᱨᱥᱟᱞ ᱴᱤᱢ, ᱡᱤᱛᱠᱟᱹᱨ ᱴᱤᱢ, ᱡᱩᱢᱤᱫ ᱴᱤᱢ᱾ ᱛᱚ ᱱᱚᱣᱟ ᱨᱮᱭᱟᱜ 27 ᱛᱟᱹᱨᱤᱠᱷ ᱱᱟᱜ ᱫᱩᱢᱠᱟᱹ ᱨᱮ ᱢᱤᱫ ᱞᱮᱠᱟ ᱫᱚ ᱱᱟᱣᱟ ᱞᱮᱠᱟᱱᱟᱜ ᱢᱟᱨᱥᱟᱞ ᱚᱸᱰᱮ ᱠᱷᱚᱱ ᱨᱟᱠᱟᱵᱼᱟ, ᱱᱟᱣᱟ ᱥᱚᱢᱟᱡᱽ, ᱢᱟᱨᱥᱟᱞ ᱥᱚᱢᱟᱡᱽ, ᱡᱤᱛᱠᱟᱹᱨ ᱥᱚᱢᱟᱡᱽ ᱵᱮᱱᱟᱣ ᱨᱮ᱾ ᱟᱫᱚ ᱟᱯᱮ ᱠᱚᱧ ᱱᱮᱣᱛᱟ ᱯᱮᱭᱟ, ᱫᱮᱞᱟ ᱵᱚᱱ 27 ᱛᱟᱹᱨᱤᱠᱷ 12 ᱵᱟᱡᱮ ᱛᱮ ᱯᱚᱠᱷᱨᱟ ᱪᱚᱠ ᱨᱮ ᱦᱤᱡᱩᱜ ᱯᱮ ᱟᱨ ᱱᱚᱣᱟ ᱡᱤᱱᱤᱥ ᱧᱮᱞ ᱯᱮ᱾ ᱟᱨ ᱤᱱᱟᱹ ᱠᱷᱟᱱ ᱱᱚᱣᱟ ᱥᱟᱱᱛᱟᱞ ᱯᱟᱨᱜᱟᱱᱟ ᱨᱮ ᱱᱤᱛ ᱪᱷᱚ ᱡᱤᱞᱟᱹ ᱢᱮᱱᱟᱜᱼᱟ, 50 ᱵᱞᱚᱠ ᱢᱮᱱᱟᱜ ᱠᱚᱣᱟ᱾ ᱥᱚᱨᱠᱟᱨ ᱨᱤᱱ ᱡᱮᱛᱮ ᱵᱞᱚᱠ ᱨᱮ BDO ᱢᱮᱱᱟᱜ ᱠᱚᱣᱟ, ᱵᱞᱚᱠ ᱰᱮᱵᱷᱞᱚᱯᱢᱮᱱᱴ ᱚᱯᱷᱤᱥᱟᱨ᱾ ᱤᱧ ᱦᱚᱸ ᱡᱮᱛᱮ ᱵᱞᱚᱠ ᱨᱮ ᱥᱮᱸᱜᱮᱞ BDOᱧ ᱵᱮᱱᱟᱣ ᱟᱠᱟᱫ ᱠᱚᱣᱟ᱾ ᱥᱮᱸᱜᱮᱞ BDO ᱟᱹᱫᱤᱵᱟᱹᱥᱤ ᱠᱚ ᱡᱩᱢᱤᱫ ᱠᱚ ᱞᱟᱹᱜᱤᱫ, ᱟᱨ ᱥᱚᱨᱠᱟᱨᱤ BDO ᱫᱚ ᱥᱚᱨᱠᱟᱨᱤ ᱡᱳᱡᱚᱱᱟ, ᱥᱚᱨᱠᱟᱨᱤ ᱴᱟᱠᱟ ᱯᱩᱭᱥᱟᱹ ᱦᱟᱹᱴᱤᱧ ᱞᱟᱹᱜᱤᱫ᱾ ᱛᱚ ᱟᱵᱚᱨᱤᱱ ᱦᱚᱲ ᱡᱩᱢᱤᱫ ᱠᱚᱨᱮᱱᱟᱜ ᱠᱟᱹᱢᱤ ᱦᱚᱨᱟ ᱱᱤᱛ ᱪᱟᱞᱟᱜ ᱠᱟᱱᱟ᱾ ᱟᱨ ᱥᱟᱱᱛᱟᱞ ᱯᱟᱨᱜᱟᱱᱟ ᱜᱮ ᱡᱮᱛᱮ ᱠᱷᱚᱱ ᱢᱟᱲᱟᱝ ᱵᱟᱧᱪᱟᱣ ᱦᱩᱭᱩᱜᱼᱟ᱾ ᱱᱚᱣᱟ ᱫᱤᱥᱚᱢ ᱫᱚ, ᱵᱷᱟᱨᱚᱛ ᱫᱤᱥᱚᱢ ᱯᱷᱩᱨᱜᱟᱹᱞ ᱮᱱᱟ 1947 ᱨᱮ᱾ ᱱᱚᱣᱟ ᱫᱤᱥᱚᱢ ᱫᱚ 1855 ᱨᱮ ᱯᱷᱩᱨᱜᱟᱹᱞ ᱞᱮᱱᱟ, 100 ᱥᱟᱞ ᱢᱟᱲᱟᱝ᱾ ᱟᱵᱚ ᱜᱮ ᱤᱝᱨᱮᱡᱽ ᱠᱚ ᱯᱟᱹᱰᱩ ᱠᱟᱛᱮ, ᱡᱤᱛᱠᱟᱹᱨ ᱠᱟᱛᱮ ᱱᱚᱣᱟ ᱫᱤᱥᱚᱢ ᱫᱚᱵᱚ ᱨᱚᱯᱷᱟ ᱞᱟᱜᱼᱟ, ᱵᱮᱱᱟᱣ ᱞᱟᱜᱼᱟ᱾ ᱟᱵᱚᱨᱤᱱ ᱵᱤᱨ ᱵᱟᱱᱴᱟ ᱠᱚ ᱱᱚᱣᱟ ᱞᱟᱹᱜᱤᱫ ᱢᱟᱭᱟᱝ ᱠᱚ ᱞᱤᱸᱜᱤ ᱞᱟᱜᱼᱟ᱾ ᱢᱮᱱᱠᱷᱟᱱ ᱛᱮᱦᱮᱧ ᱟᱵᱚ ᱛᱟᱞᱟᱨᱮ ᱵᱩᱞ ᱢᱟᱛᱟᱞ ᱢᱩᱨᱩᱠ ᱦᱚᱲ, ᱡᱩᱢᱲᱤ ᱠᱩᱢᱲᱩ ᱦᱚᱲ ᱥᱚᱢᱟᱡᱽ ᱠᱚ ᱟᱹᱠᱷᱨᱤᱧᱮᱜᱼᱟ ᱠᱚ, ᱜᱚᱡᱮᱜᱼᱟ᱾ ᱟᱫᱚ ᱟᱯᱮ ᱠᱚᱴᱷᱮᱱ ᱢᱩᱪᱟᱹᱫ ᱨᱮ ᱱᱤᱱᱟᱹᱜ ᱜᱮ ᱟᱨᱫᱟᱥ, ᱫᱮᱞᱟ ᱵᱚᱱ ᱩᱞ ᱡᱚᱢ ᱥᱟᱱᱟᱢ ᱠᱷᱟᱱ ᱩᱞ ᱫᱟᱨᱮ ᱜᱮ ᱨᱩᱠᱩ ᱦᱩᱭᱩᱜᱼᱟ᱾ ᱡᱚᱡᱚ ᱫᱟᱨᱮᱢ ᱨᱩᱠᱩ ᱞᱮᱠᱷᱟᱱ ᱩᱞ ᱫᱚ ᱵᱟᱭ ᱧᱩᱨᱩᱜᱼᱟ᱾ ᱚᱱᱠᱟ ᱜᱮ ᱱᱮᱛᱟ, ᱯᱟᱨᱴᱤ, ᱥᱚᱝᱜᱚᱴᱷᱚᱱ, ᱟᱹᱭᱩᱨᱤᱭᱟᱹ ᱧᱮᱞ ᱩᱨᱩᱢ ᱦᱩᱭᱩᱜᱼᱟ᱾ ᱚᱠᱚᱭ ᱠᱚ ᱟᱵᱚᱣᱟᱜ ᱥᱚᱢᱟᱡᱽ ᱨᱮ ᱟᱹᱫᱤᱵᱟᱹᱥᱤ ᱡᱩᱢᱤᱫ ᱠᱚ ᱞᱟᱹᱜᱤᱫ, ᱡᱩᱢ ᱠᱚ ᱞᱟᱹᱜᱤᱫ ᱠᱚ ᱨᱚᱲᱮᱫᱼᱟ ᱪᱮ ᱵᱟᱠᱚ ᱨᱚᱲᱮᱫᱼᱟ, ᱚᱠᱚᱭ ᱠᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱭᱟᱜ ᱠᱚ ᱨᱚᱲᱮᱫᱼᱟ ᱪᱮ ᱵᱟᱝᱜᱮ, ᱚᱠᱚᱭ ᱠᱚ ᱠᱷᱟᱹᱞᱤ ᱦᱟᱺᱰᱤ, ᱡᱤᱞ, ᱴᱟᱠᱟ ᱯᱩᱭᱥᱟᱹ ᱠᱚ ᱦᱟᱹᱴᱤᱧᱮᱜᱼᱟ ᱟᱨ ᱟᱵᱚᱣᱟᱜ ᱱᱚᱠᱨᱤ ᱫᱚ ᱵᱟᱠᱚ ᱦᱟᱹᱴᱤᱧᱮᱜᱼᱟ, ᱩᱱᱠᱩ ᱦᱚᱸ ᱧᱮᱞ ᱩᱨᱩᱢ ᱦᱩᱭᱩᱜᱼᱟ᱾ ᱟᱨ ᱡᱩᱫᱤ ᱥᱮᱛᱟ ᱥᱩᱠᱨᱤ ᱞᱮᱠᱟ ᱜᱮᱵᱚ ᱛᱟᱦᱮᱱᱟ, ᱞᱟᱡ ᱞᱟᱹᱜᱤᱫ ᱜᱮ, ᱦᱟᱺᱰᱤ ᱞᱟᱹᱜᱤᱫ ᱜᱮ, ᱡᱤᱞ ᱞᱟᱹᱜᱤᱫ ᱜᱮ, ᱡᱚᱢ ᱞᱟᱹᱜᱤᱫ ᱜᱮᱵᱚ ᱫᱚᱱ ᱵᱟᱲᱟᱭᱟ, ᱤᱱᱟᱹᱠᱷᱟᱱ ᱥᱮᱛᱟ ᱥᱩᱠᱨᱤ ᱞᱮᱠᱟ ᱞᱟᱢᱴᱟ ᱛᱟᱦᱮᱱ ᱦᱩᱭᱩᱜᱼᱟ, ᱜᱩᱡᱩᱜ ᱦᱩᱭᱩᱜᱼᱟ᱾ ᱟᱫᱚ ᱤᱧ ᱫᱩᱧ ᱢᱮᱱᱟ, ᱟᱵᱚ ᱫᱚᱵᱚᱱ ᱢᱟᱱᱣᱟ ᱠᱟᱱᱟ, ᱦᱚᱲ ᱠᱟᱱᱟ ᱵᱚ, ᱟᱨ ᱟᱵᱚ ᱦᱚᱸ ᱵᱟᱝᱜᱟᱞᱤ, ᱵᱤᱦᱟᱨᱤ, ᱩᱲᱤᱭᱟ ᱪᱮ ᱮᱴᱟᱜ ᱡᱟᱹᱛᱤ ᱠᱚ ᱞᱮᱠᱟ ᱡᱤᱣᱤᱫ ᱛᱟᱦᱮᱱ ᱨᱮᱭᱟᱜ, ᱡᱩᱢᱤᱫᱚᱜ ᱨᱮᱭᱟᱜ, ᱡᱤᱛᱠᱟᱹᱨᱚᱜ ᱨᱮᱭᱟᱜ ᱚᱫᱷᱤᱠᱟᱨ ᱢᱮᱱᱟᱜᱼᱟ᱾ ᱟᱨ ᱱᱚᱣᱟ ᱡᱷᱟᱲᱠᱷᱚᱸᱰ ᱫᱤᱥᱚᱢ ᱫᱚ ᱡᱮᱛᱮ ᱠᱷᱚᱡ ᱠᱤᱥᱟᱹᱬ ᱫᱤᱥᱚᱢ ᱠᱟᱱᱟ᱾ ᱟᱹᱰᱤ ᱰᱷᱮᱨ ᱠᱚᱭᱞᱟ, ᱢᱮᱲᱦᱮᱫ, ᱥᱚᱱᱟ, ᱪᱟᱸᱫᱤ ᱡᱮᱛᱮᱭᱟᱜ ᱢᱮᱱᱟᱜᱼᱟ᱾ ᱟᱨ ᱱᱚᱰᱮᱱᱟᱜ ᱱᱚᱠᱨᱤ ᱨᱮᱭᱟᱜ ᱚᱫᱷᱤᱠᱟᱨ ᱦᱚᱸ ᱟᱵᱚᱨᱮᱱ ᱚᱞᱚᱜ ᱯᱟᱲᱦᱟᱜ ᱜᱤᱫᱽᱨᱟᱹ ᱠᱚᱣᱟᱜ ᱢᱮᱱᱟᱜᱼᱟ᱾ ᱟᱫᱚ ᱟᱵᱚ ᱵᱚ ᱡᱩᱢᱤᱫ ᱞᱮᱱᱠᱷᱟᱱ ᱜᱮ ᱡᱮᱛᱮ ᱟᱹᱛᱩ ᱨᱮᱱ ᱢᱤᱢᱤᱫ ᱦᱟᱡᱟᱨ ᱦᱚᱲ ᱢᱤᱫᱴᱟᱝ ᱵᱮᱥ ᱚᱞᱚᱜ ᱯᱟᱲᱦᱟᱜ ᱵᱩᱡᱷᱟᱹᱜ ᱵᱟᱝ ᱵᱩᱞᱩᱜᱤᱡ ᱢᱟᱹᱡᱷᱤ ᱦᱟᱲᱟᱢ ᱵᱚ ᱧᱟᱢ ᱚᱰᱚᱠ ᱞᱮᱠᱷᱟᱱ, ᱠᱚᱲᱟ ᱨᱮᱦᱚᱸ ᱠᱩᱲᱤ ᱨᱮᱦᱚᱸ ᱟᱵᱚ ᱡᱤᱛᱠᱟᱹᱨᱚᱜ ᱜᱮᱭᱟ ᱵᱚ᱾ ᱟᱫᱚ ᱠᱩᱞᱤ ᱧᱚᱜ ᱯᱮᱭᱟᱹᱧ, ᱤᱧᱟᱹᱜ ᱠᱟᱛᱷᱟ ᱯᱮ ᱠᱩᱥᱤᱭᱟᱫᱟ ᱪᱮ ᱵᱟᱝᱜᱮ? ᱛᱚᱵᱮ ᱜᱚᱲᱚᱜᱼᱟ ᱪᱮ ᱯᱮ ᱵᱟᱝᱜᱮ? ᱛᱤᱱᱟᱹᱜ ᱦᱚᱲ ᱯᱮ ᱜᱚᱲᱚᱜᱼᱟ ᱢᱟᱥᱮ ᱛᱤ ᱨᱟᱠᱟᱵ ᱯᱮ᱾ ᱴᱷᱤᱠ ᱜᱮᱭᱟ, ᱢᱟ ᱤᱧ ᱥᱮᱫ ᱠᱷᱚᱱ ᱟᱹᱰᱤ ᱥᱟᱨᱦᱟᱣ᱾ ᱟᱵᱚ ᱛᱟᱞᱟᱨᱮ ᱵᱟᱨᱭᱟ ᱯᱮᱭᱟ ᱠᱤᱛᱟᱹᱵ ᱦᱮᱡ ᱟᱠᱟᱱᱟ᱾ ᱢᱤᱫᱴᱟᱝ ᱠᱤᱛᱟᱹᱵ ᱫᱚ ᱱᱚᱣᱟ ᱫᱚ ᱡᱩᱢᱤᱫᱚᱜ ᱞᱟᱹᱜᱤᱫ 100 ᱴᱟᱠᱟ ᱫᱟᱢ, ᱟᱨ ᱢᱤᱫᱴᱟᱝ ᱠᱤᱛᱟᱹᱵ ᱫᱚ ᱟᱵᱚ ᱥᱟᱱᱛᱟᱞᱤ ᱪᱮ ᱦᱚᱲ ᱵᱷᱟᱥᱟ ᱵᱚ ᱡᱤᱛᱠᱟᱹᱨ ᱠᱮᱜᱼᱟ, ᱱᱚᱣᱟ ᱨᱮᱭᱟᱜ ᱤᱛᱤᱦᱟᱥ ᱢᱮᱱᱟᱜᱼᱟ, 20 ᱴᱟᱠᱟ ᱫᱟᱢ᱾ ᱟᱨ ᱢᱤᱫᱴᱟᱝ ᱠᱟᱞᱮᱱᱰᱟᱨ ᱱᱚᱝᱠᱟᱱᱟᱜ ᱢᱮᱱᱟᱜᱼᱟ, ᱱᱚᱣᱟ ᱫᱚ 20 ᱴᱟᱠᱟ ᱫᱟᱢ ᱟᱱᱟ᱾ ᱱᱚᱣᱟ ᱨᱮ ᱥᱤᱫᱚ ᱢᱩᱨᱢᱩᱣᱟᱜ ᱯᱷᱳᱴᱳ ᱢᱮᱱᱟᱜᱼᱟ᱾ ᱱᱚᱣᱟ ᱯᱷᱳᱴᱳ ᱫᱚ ᱤᱝᱨᱮᱡᱽ ᱠᱚ ᱵᱮᱱᱟᱣ ᱞᱮᱫᱼᱟ ᱟᱨ ᱤᱝᱞᱮᱱᱰ ᱨᱮ, ᱞᱚᱱᱰᱚᱱ ᱨᱮ 1856 ᱥᱟᱞ ᱨᱮ ᱢᱟᱲᱟᱝ ᱪᱷᱟᱯᱟ ᱞᱮᱱᱟ᱾ ᱟᱨ ᱡᱟᱦᱟᱸᱭ ᱱᱚᱣᱟᱭ ᱵᱮᱱᱟᱣ ᱟᱠᱟᱫ, ᱩᱱᱤᱭᱟᱜ ᱧᱩᱛᱩᱢ ᱦᱚᱸ ᱱᱚᱣᱟ ᱨᱮ ᱪᱷᱟᱯᱟ ᱢᱮᱱᱟᱜᱼᱟ᱾ ᱟᱫᱚ ᱱᱤᱛ ᱫᱚ ᱤᱧᱟᱹᱜ ᱠᱟᱛᱷᱟᱧ ᱢᱩᱪᱟᱹᱫ ᱠᱮᱜᱼᱟ᱾ ᱟᱯᱮ ᱠᱚ ᱤᱧᱟᱹᱜ ᱠᱟᱛᱷᱟ ᱯᱮ ᱟᱸᱡᱚᱢ ᱠᱮᱜᱼᱟ, ᱚᱱᱟ ᱞᱟᱹᱜᱤᱫ ᱟᱹᱰᱤ ᱥᱟᱨᱦᱟᱣ᱾ ᱟᱫᱚ ᱢᱩᱪᱟᱹᱫ ᱨᱮ ᱟᱵᱚ ᱵᱚ ᱡᱩᱢᱤᱫ ᱵᱟᱠᱷᱮᱬ, ᱢᱟᱱᱮ ᱮᱠᱛᱟ ᱯᱨᱟᱨᱛᱷᱚᱱᱟᱭᱟᱵᱚ, ᱚᱱᱟ ᱞᱟᱹᱜᱤᱫ ᱤᱧ ᱟᱨᱫᱟᱥ ᱯᱮᱭᱟᱧ, ᱱᱮᱦᱚᱨ ᱯᱮᱭᱟ, ᱡᱮᱛᱮ ᱦᱚᱲ ᱵᱚ ᱛᱤᱸᱜᱩᱱᱟ᱾